ᱪᱟᱹᱭ ᱪᱟᱢᱯᱟᱜᱟᱲ ᱞᱤᱞᱤ ᱵᱤᱪᱷᱤ, ᱵᱟᱫᱚᱞᱤ ᱠᱚᱭᱰᱟ ᱞᱤᱠᱷᱚᱱ ᱜᱚᱲᱦᱚᱱ᱾ ᱡᱚᱦᱟᱨ ᱜᱮ, ᱥᱟᱱᱛᱟᱲ ᱡᱟᱹᱛᱤ ᱣᱮᱵ ᱫᱩᱱᱤᱭᱟᱹ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱢᱟᱨᱮ ᱥᱮᱨᱮᱧ ᱥᱮ ᱵᱤᱱᱛᱤ ᱵᱟᱠᱷᱮᱬ ᱠᱷᱚᱱ ᱵᱚ ᱵᱟᱰᱟᱭ ᱧᱟᱢ ᱫᱟᱲᱮᱭᱟᱜᱼᱟ, ᱵᱟᱝᱢᱟ ᱟᱵᱚ ᱦᱚᱲ ᱦᱚᱯᱚᱱ ᱠᱚᱫᱚ ᱢᱤᱫ ᱚᱠᱛᱮ ᱪᱟᱹᱭ ᱪᱟᱢᱯᱟ, ᱵᱟᱫᱚᱞᱤ ᱠᱚᱭᱰᱟ ᱮᱢᱟᱱ ᱜᱟᱲ ᱠᱚᱨᱮ ᱵᱚ ᱜᱤᱨᱟᱹᱵᱟᱹᱥᱤ ᱞᱮᱱᱟ᱾ ᱚᱠᱛᱚ ᱯᱟᱨᱚᱢ ᱥᱟᱶ ᱥᱟᱶᱛᱮ ᱚᱱᱟ ᱠᱚᱦᱚᱸ ᱵᱚ ᱵᱟᱹᱜᱤ ᱦᱚᱴᱚ ᱠᱟᱣᱫᱟ᱾ ᱱᱚᱰᱮ ᱠᱩᱠᱞᱤ ᱥᱮᱴᱮᱨᱚᱜᱼᱟ, ᱮᱱᱫᱚ ᱟᱵᱚᱨᱮᱱ ᱦᱟᱯᱲᱟᱢ ᱠᱚ ᱚᱠᱟᱨᱮ ᱵᱟᱹᱜᱤ ᱦᱚᱴᱚ ᱠᱟᱛᱮ ᱚᱠᱟ ᱛᱮᱠᱚ ᱥᱮᱱ ᱞᱮᱱᱟ ᱟᱨ ᱪᱮᱫᱟᱜ ᱜᱮ ᱵᱟᱝ ᱠᱚ ᱵᱟᱹᱜᱤ ᱦᱚᱴᱚ ᱟᱫᱟ? ᱦᱟᱯᱲᱟᱢ ᱠᱚᱣᱟᱜ ᱠᱟᱛᱷᱟ ᱞᱮᱠᱟᱛᱮ ᱟᱹᱰᱤ ᱜᱟᱱ ᱠᱟᱛᱷᱟ ᱟᱸᱡᱚᱢ ᱟᱠᱟᱱᱟ᱾ ᱚᱠᱚᱭ ᱠᱚᱠᱚ ᱢᱮᱱᱟ ᱦᱚᱭᱛᱚ ᱵᱟᱱᱵᱟᱹᱥᱤ ᱠᱷᱟᱹᱛᱤᱨ, ᱟᱨ ᱵᱟᱝᱠᱷᱟᱱ ᱥᱮᱸᱜᱮᱞ ᱫᱟᱜ ᱡᱟᱹᱲᱤ ᱠᱷᱟᱹᱛᱤᱨ, ᱟᱨ ᱵᱟᱝᱠᱷᱟᱱ ᱢᱟᱫᱚ ᱥᱤᱝ ᱠᱷᱟᱹᱛᱤᱨ, ᱟᱨ ᱵᱟᱝᱠᱷᱟᱱ ᱱᱚᱣᱟ ᱦᱚᱸ ᱟᱸᱡᱚᱢ ᱟᱠᱟᱱᱟ ᱦᱚᱭᱛᱚ ᱵᱟᱹᱭᱨᱤ ᱠᱚ ᱥᱟᱞᱟᱜ ᱛᱩᱯᱩᱫ ᱠᱷᱟᱹᱛᱤᱨ᱾ ᱢᱮᱱᱠᱷᱟᱱ ᱡᱚᱛᱷᱟᱛ ᱥᱟᱺᱦᱤᱡ ᱫᱚ ᱮᱠᱷᱚᱱᱳ ᱟᱹᱣᱨᱤ ᱵᱚ ᱵᱟᱰᱟᱭ ᱧᱟᱢ ᱫᱟᱲᱮᱭᱟᱜᱼᱟ᱾ ᱡᱚᱢᱥᱤᱢ ᱵᱤᱱᱛᱤ ᱠᱷᱚᱱ ᱵᱟᱰᱟᱭ ᱧᱟᱢᱚᱜ ᱠᱟᱱᱟ, ᱵᱟᱝᱢᱟ ᱯᱤᱞᱪᱩ ᱦᱟᱲᱟᱢ ᱯᱤᱞᱪᱩ ᱵᱩᱰᱷᱤ ᱟᱹᱠᱤᱱ ᱨᱮᱱ ᱯᱩᱭᱞᱩ ᱮᱭᱟᱭ ᱜᱚᱴᱟᱝ ᱜᱤᱫᱽᱨᱟᱹ ᱡᱟᱹᱛ ᱠᱤᱱ ᱦᱟᱹᱴᱤᱧᱟᱫ ᱠᱚ ᱛᱟᱦᱮᱸᱫ᱾ ᱛᱟᱭᱱᱚᱢ ᱫᱟᱨᱟᱢ ᱟᱨᱦᱚᱸ ᱢᱚᱬᱮ ᱜᱚᱴᱟᱝ ᱠᱤᱱ ᱵᱟᱹᱲᱛᱤ ᱞᱮᱫᱟ᱾ ᱫᱮᱞᱟ, ᱮᱱᱫᱚ ᱱᱚᱣᱟ ᱯᱟᱹᱨᱤᱥ ᱥᱟᱞᱟᱜ ᱜᱟᱲ ᱟᱨ ᱩᱱᱠᱩᱣᱟᱜ ᱠᱟᱹᱢᱤ ᱠᱚ ᱚᱠᱟ ᱞᱮᱠᱟ ᱛᱟᱦᱮᱸ ᱠᱟᱱᱟ, ᱚᱱᱟ ᱜᱮᱵᱚᱱ ᱵᱟᱰᱟᱭ ᱠᱟᱜ ᱞᱮᱜᱮ᱾ ᱦᱟᱸᱥᱫᱟ ᱯᱟᱹᱨᱤᱥ᱾ ᱦᱟᱸᱥᱫᱟ ᱦᱚᱲ ᱠᱚᱣᱟᱜ ᱫᱚ ᱠᱩᱴᱟᱹᱢᱯᱩᱨᱤ ᱜᱟᱲ ᱥᱮ ᱯᱷᱤᱨᱤ ᱦᱟᱭᱨᱚᱫᱤ ᱜᱟᱲ ᱠᱚ ᱢᱮᱛᱟᱜ ᱠᱟᱱ ᱛᱟᱦᱮᱸᱫ᱾ ᱱᱩᱠᱩ ᱫᱚ ᱡᱟᱹᱥᱛᱤ ᱠᱟᱭᱛᱮ ᱪᱟᱥᱵᱟᱥ ᱨᱮ ᱡᱚᱦᱚᱲ ᱠᱚ ᱛᱟᱦᱮᱱ ᱠᱟᱱ ᱛᱟᱦᱮᱸᱫ᱾ ᱱᱩᱠᱩ ᱦᱟᱸᱥᱫᱟ ᱦᱚᱲ ᱠᱚᱫᱚ ᱯᱩᱨᱩᱫᱷᱩᱞ ᱵᱚ ᱢᱮᱛᱟ ᱠᱚ ᱠᱟᱱ ᱛᱟᱦᱮᱸᱫ᱾ ᱢᱩᱨᱢᱩ ᱯᱟᱹᱨᱤᱥ᱾ ᱢᱩᱨᱢᱩ ᱦᱚᱲ ᱠᱚᱣᱟᱜ ᱜᱟᱲ ᱫᱚ ᱪᱟᱢᱯᱟ ᱜᱟᱲ ᱛᱟᱦᱮᱸ ᱠᱟᱱᱟ᱾ ᱱᱩᱠᱩ ᱫᱚ ᱵᱚᱸᱜᱟ ᱵᱩᱨᱩ ᱫᱮᱵᱟ ᱥᱮᱵᱟ ᱜᱮ ᱟᱥᱚᱞ ᱠᱟᱹᱢᱤ ᱛᱟᱦᱮᱸ ᱠᱟᱱ ᱛᱟᱠᱚᱣᱟ᱾ ᱱᱩᱠᱩ ᱫᱚ ᱱᱟᱭᱠᱮ ᱦᱚᱲ ᱠᱚ ᱛᱟᱦᱮᱸ ᱠᱟᱱᱟ᱾ ᱱᱩᱠᱩ ᱢᱩᱨᱢᱩ ᱦᱚᱲ ᱠᱚᱫᱚ ᱚᱱᱟᱛᱮ ᱢᱩᱨᱢᱩ ᱴᱷᱟᱹᱠᱩᱨ ᱢᱮᱱᱛᱮ ᱠᱚ ᱵᱟᱰᱟᱭᱚᱜ ᱠᱟᱱ ᱛᱟᱦᱮᱸᱫ᱾ ᱢᱟᱱᱰᱤ ᱯᱟᱹᱨᱤᱥ᱾ ᱢᱟᱱᱰᱤ ᱦᱚᱲ ᱠᱚᱣᱟᱜ ᱫᱚ ᱵᱟᱫᱚᱞᱤ ᱜᱟᱲ ᱛᱟᱦᱮᱸ ᱠᱟᱱᱟ᱾ ᱱᱩᱠᱩ ᱫᱚ ᱦᱳᱲᱳ ᱪᱟᱣᱞᱮ ᱛᱮ ᱟᱱᱮᱡ ᱫᱷᱟᱱᱮᱡ ᱠᱚ ᱛᱟᱦᱮᱸ ᱠᱟᱱᱟ᱾ ᱚᱱᱟᱛᱮ ᱱᱩᱠᱩ ᱟᱠᱚ ᱚᱠᱛᱚ ᱨᱮ ᱡᱚᱢᱤᱫᱟᱨ ᱞᱮᱠᱟᱱ ᱦᱚᱲ ᱠᱚ ᱛᱟᱦᱮᱸ ᱠᱟᱱᱟ᱾ ᱱᱩᱠᱩ ᱢᱟᱱᱰᱤ ᱦᱚᱲ ᱠᱚᱫᱚ ᱚᱱᱟᱛᱮ ᱢᱟᱱᱰᱤ ᱠᱤᱥᱟᱹᱬ ᱠᱚ ᱢᱮᱛᱟ ᱠᱚ ᱠᱟᱱ ᱛᱟᱦᱮᱸᱫ᱾ ᱠᱤᱥᱠᱩ ᱯᱟᱹᱨᱤᱥ᱾ ᱠᱤᱥᱠᱩ ᱦᱚᱲ ᱠᱚᱣᱟᱜ ᱫᱚ ᱠᱚᱭᱰᱟ ᱜᱟᱲ ᱛᱟᱦᱮᱸ ᱠᱟᱱᱟ᱾ ᱱᱩᱠᱩ ᱦᱚᱲ ᱠᱚᱫᱚ ᱨᱟᱡᱽ ᱨᱟᱯᱟᱡᱟᱱ ᱦᱚᱲ ᱠᱚ ᱛᱟᱦᱮᱸ ᱠᱟᱱᱟ᱾ ᱱᱩᱠᱩ ᱠᱚᱫᱚ ᱥᱟᱥᱚᱱ ᱟᱹᱨᱤ ᱵᱷᱟᱹᱜᱤ ᱠᱚ ᱵᱟᱰᱟᱭ ᱠᱟᱱ ᱛᱟᱦᱮᱸᱫ᱾ ᱚᱱᱟᱛᱮ ᱱᱩᱠᱩ ᱠᱚᱫᱚ ᱠᱤᱥᱠᱩ ᱨᱟᱯᱟᱡᱽ ᱠᱚ ᱢᱮᱛᱟ ᱠᱚ ᱠᱟᱱ ᱛᱟᱦᱮᱸᱫ᱾ ᱴᱩᱰᱩ ᱯᱟᱹᱨᱤᱥ᱾ ᱴᱩᱰᱩ ᱦᱚᱲ ᱠᱚᱣᱟᱜ ᱫᱚ ᱥᱤᱢ ᱜᱟᱲ ᱢᱮᱱᱛᱮ ᱜᱟᱲ ᱛᱟᱦᱮᱸ ᱠᱟᱱᱟ᱾ ᱱᱩᱠᱩ ᱠᱚᱫᱚ ᱨᱩ ᱮᱱᱮᱡ ᱛᱮ ᱟᱹᱰᱤ ᱯᱟᱹᱨᱩᱠᱷᱤᱭᱟᱹᱣᱟᱱ ᱦᱚᱲ ᱠᱚ ᱛᱟᱦᱮᱸ ᱠᱟᱱᱟ᱾ ᱮᱱᱮᱡ ᱟᱠᱷᱲᱟ ᱠᱚᱨᱮ ᱫᱚ ᱞᱟᱦᱟ ᱠᱚᱨᱮ ᱜᱮᱠᱚ ᱛᱟᱦᱮᱱ ᱠᱟᱱ ᱛᱟᱦᱮᱸᱫ᱾ ᱱᱩᱠᱩ ᱴᱩᱰᱩ ᱦᱚᱲ ᱠᱚᱫᱚ ᱚᱱᱟᱛᱮ ᱴᱩᱰᱩ ᱨᱩᱥᱤᱠᱟ ᱢᱮᱱᱛᱮ ᱠᱚ ᱵᱟᱰᱟᱭᱚᱜ ᱠᱟᱱ ᱛᱟᱦᱮᱸᱫ᱾ ᱥᱚᱨᱮᱱ ᱯᱟᱹᱨᱤᱥ᱾ ᱥᱚᱨᱮᱱ ᱦᱚᱲ ᱠᱚᱣᱟᱜ ᱫᱚ ᱪᱟᱹᱭᱵᱟᱦᱟᱨ ᱜᱟᱲ ᱥᱮ ᱢᱟᱭᱱᱚᱢᱚᱛᱤ ᱜᱟᱲ ᱛᱟᱦᱮᱸ ᱠᱟᱱᱟ᱾ ᱱᱩᱠᱩ ᱫᱚ ᱥᱤᱯᱟᱹᱦᱤ ᱦᱚᱲ ᱠᱚ ᱛᱟᱦᱮᱸ ᱠᱟᱱᱟ᱾ ᱱᱩᱠᱩ ᱥᱚᱨᱮᱱ ᱠᱚᱫᱚ ᱚᱱᱟᱛᱮ ᱥᱚᱨᱮᱱ ᱥᱤᱯᱟᱹᱦᱤ ᱢᱮᱱᱛᱮ ᱠᱚ ᱵᱟᱰᱟᱭᱚᱜ ᱠᱟᱱ ᱛᱟᱦᱮᱸᱫ᱾ ᱦᱮᱢᱵᱨᱚᱢ ᱯᱟᱹᱨᱤᱥ᱾ ᱦᱮᱢᱵᱨᱚᱢ ᱦᱚᱲ ᱠᱚᱣᱟᱜ ᱫᱚ ᱠᱷᱟᱹᱭᱨᱤ ᱜᱟᱲ ᱛᱟᱦᱮᱸ ᱠᱟᱱᱟ᱾ ᱱᱩᱠᱩ ᱠᱚᱫᱚ ᱫᱮᱣᱟᱱ ᱥᱮ ᱠᱟᱹᱡᱤ ᱦᱚᱲ ᱠᱚ ᱛᱟᱦᱮᱸ ᱠᱟᱱᱟ᱾ ᱵᱟᱥᱠᱮ ᱯᱟᱹᱨᱤᱥ᱾ ᱵᱟᱥᱠᱮ ᱦᱚᱲ ᱠᱚᱣᱟᱜ ᱫᱚ ᱦᱚᱨᱵᱚᱞᱚᱭᱚᱝ ᱜᱟᱲ ᱛᱟᱦᱮᱸ ᱠᱟᱱᱟ᱾ ᱱᱩᱠᱩ ᱫᱚ ᱫᱮᱥ ᱵᱤᱫᱮᱥ ᱨᱮᱱᱟᱜ ᱠᱷᱚᱵᱚᱨ ᱠᱚ ᱫᱚᱦᱚᱭᱮᱫ ᱛᱟᱦᱮᱸᱫ᱾ ᱱᱩᱠᱩᱣᱟᱜ ᱫᱚ ᱵᱟᱹᱱᱤᱡᱽ ᱵᱮᱯᱟᱨ ᱠᱟᱹᱢᱤ ᱛᱟᱦᱮᱸ ᱠᱟᱱᱟ, ᱚᱱᱟᱛᱮ ᱱᱩᱠᱩ ᱠᱚᱫᱚ ᱵᱟᱥᱠᱮ ᱵᱮᱯᱟᱨᱤ ᱦᱚᱸᱠᱚ ᱢᱮᱛᱟ ᱠᱚ ᱠᱟᱱ ᱛᱟᱦᱮᱸᱫ᱾ ᱵᱮᱥᱨᱟ ᱯᱟᱹᱨᱤᱥ᱾ ᱵᱮᱥᱨᱟ ᱦᱚᱲ ᱠᱚᱣᱟᱜ ᱫᱚ ᱵᱚᱱᱥᱟᱨᱤᱭᱟᱹ ᱜᱟᱲ ᱛᱟᱦᱮᱸ ᱠᱟᱱᱟ᱾ ᱱᱩᱠᱩ ᱠᱚᱫᱚ ᱮᱱᱮᱡ ᱨᱩᱥᱤᱠᱟ ᱦᱚᱲ ᱠᱚ ᱛᱟᱦᱮᱸ ᱠᱟᱱᱟ, ᱚᱱᱟᱛᱮ ᱱᱩᱠᱩ ᱫᱚ ᱵᱮᱥᱨᱟ ᱱᱟᱪᱚᱱᱤᱭᱟᱹ ᱦᱚᱸᱠᱚ ᱢᱮᱛᱟ ᱠᱚ ᱠᱟᱱ ᱛᱟᱦᱮᱸᱫ᱾ ᱪᱚᱬᱮ ᱯᱟᱹᱨᱤᱥ᱾ ᱪᱚᱬᱮ ᱦᱚᱲ ᱠᱚᱣᱟᱜ ᱜᱟᱲ ᱫᱚ ᱡᱟᱸᱜᱮ ᱠᱚᱫᱚᱨ ᱜᱟᱲ ᱛᱟᱦᱮᱸ ᱠᱟᱱᱟ᱾ ᱱᱩᱠᱩᱣᱟᱜ ᱠᱟᱹᱢᱤ ᱠᱚᱫᱚ ᱵᱟᱝ ᱵᱟᱰᱟᱭ ᱟᱠᱟᱱᱟ᱾ ᱰᱚᱸᱰᱠᱟ ᱯᱟᱹᱨᱤᱥ᱾ ᱰᱚᱸᱰᱠᱟ ᱦᱚᱲ ᱠᱚᱣᱟᱜ ᱫᱚ ᱦᱚᱞᱚᱝ ᱜᱟᱰᱟ ᱜᱟᱲ ᱛᱟᱦᱮᱸ ᱠᱟᱱᱟ᱾ ᱯᱟᱹᱣᱨᱤᱭᱟᱹ ᱯᱟᱹᱨᱤᱥ᱾ ᱯᱟᱹᱣᱨᱤᱭᱟᱹ ᱦᱚᱲ ᱠᱚᱣᱟᱜ ᱫᱚ ᱵᱟᱢᱟ ᱜᱟᱲ ᱛᱟᱦᱮᱸ ᱠᱟᱱᱟ ᱟᱨ ᱱᱩᱠᱩᱣᱟᱜ ᱠᱟᱹᱢᱤ ᱠᱚᱦᱚᱸ ᱵᱟᱝ ᱵᱟᱰᱟᱭ ᱟᱠᱟᱱᱟ᱾ ᱟᱵᱚ ᱥᱟᱱᱛᱟᱲ ᱥᱮ ᱠᱷᱮᱨᱣᱟᱞ ᱦᱚᱯᱚᱱ ᱠᱚᱣᱟᱜ ᱜᱟᱲ ᱠᱚᱫᱚ ᱱᱚᱜᱼᱚᱭ ᱱᱚᱝᱠᱟ ᱛᱟᱦᱮᱸ ᱠᱟᱱᱟ᱾ ᱱᱤᱛᱚᱜ ᱟᱵᱚ ᱛᱟᱞᱟᱨᱮ ᱱᱩᱠᱩ ᱯᱮᱭᱟ ᱯᱟᱹᱨᱤᱥᱟᱱ ᱦᱚᱲ ᱠᱚ, ᱡᱮᱢᱚᱱ ᱰᱚᱸᱰᱠᱟ, ᱪᱚᱬᱮ ᱟᱨ ᱯᱟᱹᱣᱨᱤᱭᱟᱹ, ᱱᱩᱠᱩ ᱠᱚᱫᱚ ᱵᱟᱝ ᱵᱚ ᱧᱮᱞ ᱧᱟᱢᱚᱜ ᱠᱟᱱ ᱞᱮᱠᱟᱜᱮ᱾ ᱢᱟ ᱮᱱᱠᱷᱟᱱ ᱱᱟᱯᱟᱭ ᱛᱟᱦᱮᱱ ᱛᱟᱵᱚᱱ ᱯᱮ ᱟᱨ ᱥᱟᱱᱛᱟᱲ ᱡᱟᱹᱛᱤ ᱯᱟᱦᱴᱟ ᱠᱷᱚᱱ ᱡᱚᱦᱟᱨ᱾